ᱦᱳᱭ ᱭᱟ ᱨᱚᱵᱤ᱾ ᱭᱟ ᱦᱳᱭ᱾ ᱟᱨ ᱚᱱᱛᱮ ᱟᱯᱮ ᱥᱮᱱ ᱪᱮᱫ ᱞᱮᱠᱟ ᱨᱟᱵᱟᱝ ᱠᱟᱱᱟ? ᱭᱟ, ᱱᱚᱛᱮ ᱟᱞᱮ ᱥᱮᱱ ᱟᱞᱚᱢ ᱞᱟᱹᱭᱟ ᱚᱱᱟ ᱠᱟᱛᱷᱟ᱾ ᱭᱟ, ᱟᱹᱰᱤ ᱠᱚᱲᱟ ᱨᱟᱵᱟᱝ ᱠᱟᱱᱟ, ᱥᱩᱭᱮᱴᱟᱨ ᱦᱚᱸ ᱵᱟᱢ ᱛᱩᱫᱤᱧ ᱞᱟᱹᱭᱟᱢ ᱠᱟᱱᱟ᱾ ᱥᱟᱹᱨᱤᱭᱟ? ᱭᱟ, ᱦᱳᱭ, ᱟᱨ ᱱᱚᱣᱟ ᱵᱚᱨᱥᱚ ᱯᱨᱳᱜᱨᱟᱢ ᱱᱤᱭᱟᱹ ᱫᱷᱟᱣ ᱪᱮᱫ ᱞᱮᱠᱟ? ᱦᱳᱭ, ᱟᱞᱮ ᱱᱤᱭᱟᱹ ᱫᱷᱟᱣ ᱫᱚ ᱯᱨᱳᱜᱨᱟᱢ ᱫᱚ ᱱᱟᱜ ᱦᱩᱭᱩᱜ ᱠᱟᱱ ᱜᱮᱭᱟ, ᱛᱟᱜᱽᱲᱟ ᱧᱚᱜ ᱜᱮ ᱱᱟᱜ᱾ ᱭᱟ, ᱦᱟᱯᱮ ᱱᱟᱥᱮᱱᱟᱜ, ᱱᱟᱥᱮᱱᱟᱜ ᱦᱟᱯᱮ᱾ ᱟᱪᱪᱷᱟ᱾ ᱭᱟ, ᱟᱹᱰᱤ ᱪᱮᱦᱨᱟ ᱠᱩᱲᱤ ᱫᱮᱭᱟ᱾ ᱭᱟ, ᱚᱠᱟ ᱥᱮᱱᱮ ᱪᱟᱞᱟᱜ ᱠᱟᱱᱟ? ᱟᱡ ᱛᱟᱭᱚᱢ ᱨᱮᱢᱟ ᱚᱠᱚᱭ ᱦᱚᱸ ᱵᱟᱹᱱᱩᱜ ᱠᱚᱣᱟ᱾ ᱦᱟᱯᱮ, ᱡᱟᱦᱟᱸ ᱠᱟᱱ ᱜᱮ, ᱵᱟᱨ ᱯᱚᱫᱤᱧ ᱨᱚᱯᱚᱲ ᱛᱚᱨᱟ ᱧᱚᱜᱚᱜ ᱜᱮᱭᱟ᱾ ᱮ ᱯᱮᱲᱟ ᱵᱩᱰᱷᱤ, ᱚᱠᱟ ᱛᱮᱢ ᱪᱟᱞᱟᱜ ᱠᱟᱱᱟ? ᱡᱟᱦᱟᱸ ᱛᱮᱜᱮᱧ ᱪᱟᱞᱟᱣᱮᱱ᱾ ᱦᱮᱸ? ᱡᱟᱦᱟᱸ ᱛᱮᱜᱮᱧ ᱡᱟᱦᱟᱸ ᱛᱮᱜᱮᱢ ᱪᱟᱞᱟᱣᱮᱱ᱾ ᱤᱭᱟᱹ, ᱦᱳᱭ, ᱚᱱᱟ ᱡᱟᱦᱟᱸ ᱛᱮᱜᱮᱢ ᱪᱟᱞᱟᱣᱮᱱᱟ ᱫᱚ ᱵᱟᱝ, ᱠᱟᱹᱴᱤᱡ ᱠᱟᱛᱷᱟ ᱟᱸᱡᱚᱢ ᱧᱚᱜ ᱞᱮᱢ ᱥᱮ᱾ ᱵᱟᱝ, ᱤᱧ ᱫᱚ ᱟᱢᱟᱜ ᱠᱟᱛᱷᱟ ᱠᱚ ᱵᱟᱹᱧ ᱟᱸᱡᱚᱢ ᱠᱟᱱᱟ᱾ ᱮ ᱯᱮᱲᱟ ᱵᱩᱰᱷᱤ, ᱟᱸᱡᱚᱢ ᱞᱮᱵᱤᱱ ᱥᱮ᱾ ᱪᱮᱫ ᱵᱤᱱ ᱡᱚᱴᱮᱫ ᱵᱟᱲᱟᱧ ᱠᱟᱱᱟ ᱚᱱᱠᱟ ᱫᱚ? ᱦᱳᱭ, ᱪᱮᱫ ᱡᱚᱴᱮᱫ ᱫᱚ ᱵᱟᱹᱞᱤᱧ ᱡᱚᱴᱮᱫ ᱵᱤᱱᱟ ᱡᱮ, ᱟᱫᱚ ᱟᱹᱵᱤᱱ ᱢᱟ ᱯᱩᱨᱟᱹ ᱦᱟᱭ ᱥᱯᱤᱰ, ᱢᱟᱱᱮ ᱠᱚᱨᱚᱢᱚᱱᱰᱚᱞ ᱮᱠᱥᱯᱨᱮᱥ ᱞᱮᱠᱟ ᱵᱤᱱ ᱛᱟᱲᱟᱢ ᱟᱠᱟᱫᱼᱟ ᱥᱮ, ᱚᱱᱟ ᱠᱷᱟᱹᱛᱤᱨ ᱟᱨ ᱟᱸᱡᱚᱢ ᱦᱚᱸ ᱵᱟᱹᱵᱤᱱ ᱟᱸᱡᱚᱢᱮᱫᱼᱟ, ᱚᱱᱟ ᱠᱷᱟᱹᱛᱤᱨ ᱤᱧ ᱥᱟᱵ ᱧᱚᱜ ᱠᱮᱫ ᱵᱤᱱᱟ᱾ ᱧᱮᱞ ᱦᱚᱸ ᱵᱟᱹᱞᱤᱧ ᱧᱮᱞ ᱟᱠᱟᱫ ᱵᱤᱱᱟ ᱥᱮ ᱴᱷᱤᱠᱟᱹ ᱦᱚᱸ ᱵᱟᱹᱞᱤᱧ ᱴᱷᱤᱠᱟᱹ ᱟᱠᱟᱫ ᱵᱤᱱᱟ, ᱡᱚᱴᱮᱫ ᱵᱟᱲᱟᱧ ᱠᱟᱱᱟ ᱵᱤᱱ ᱵᱟ᱾ ᱦᱮᱸ, ᱟᱫᱚ ᱯᱮᱲᱟ ᱵᱩᱰᱷᱤ, ᱟᱹᱵᱤᱱ ᱦᱚᱸ ᱠᱟᱛᱷᱟ ᱵᱟᱹᱵᱤᱱ ᱟᱸᱡᱚᱢᱮᱫᱼᱟ ᱥᱮ, ᱚᱱᱟ ᱠᱷᱟᱹᱛᱤᱨ ᱛᱮ ᱟᱹᱞᱤᱧ ᱡᱚᱴᱮᱫ ᱞᱟᱹᱜᱤᱫ ᱞᱤᱧ ᱵᱚᱲᱦᱮᱭᱮᱱᱟ, ᱵᱟᱲᱟᱭ ᱠᱮᱫᱼᱟ ᱵᱤᱱ ᱥᱮ? ᱪᱮᱫᱟᱜ ᱵᱤᱱ ᱡᱚᱴᱮᱫ ᱵᱟᱲᱟᱧᱟ ᱥᱮ? ᱚᱱᱮ ᱞᱤᱧ ᱞᱟᱹᱭ ᱠᱮᱫ ᱫᱚ᱾ ᱟᱪᱪᱷᱟ, ᱦᱳᱭ, ᱯᱮᱲᱟ ᱵᱩᱰᱷᱤ, ᱢᱟᱥᱮ ᱞᱟᱹᱭ ᱵᱤᱱ, ᱚᱠᱟ ᱛᱮᱵᱤᱱ ᱪᱟᱞᱟᱜ ᱠᱟᱱᱟ? ᱡᱟᱦᱟᱸ ᱛᱮᱜᱮ ᱞᱤᱧ ᱪᱟᱞᱟᱣᱮᱱ, ᱟᱹᱵᱤᱱ ᱫᱚ ᱵᱟᱰᱟᱭ ᱛᱮᱫᱚ ᱪᱮᱫ ᱦᱩᱭᱩᱜ ᱛᱟᱹᱵᱤᱱᱟ? ᱚᱱᱟ ᱢᱟ ᱠᱟᱛᱷᱟ ᱠᱟᱱ ᱜᱮᱭᱟ, ᱡᱟᱦᱟᱸ ᱛᱮᱜᱮ ᱵᱤᱱ ᱪᱟᱞᱟᱣᱮᱱ, ᱟᱹᱞᱤᱧ ᱵᱟᱰᱟᱭ ᱠᱟᱛᱮ ᱫᱚ ᱪᱮᱫ ᱦᱩᱭᱩᱜ ᱛᱟᱹᱞᱤᱧᱟ? ᱟᱫᱚ ᱮᱱ ᱨᱮᱦᱚᱸ ᱪᱮᱫᱟᱜ ᱛᱟᱨ ᱟᱹᱵᱤᱱ ᱥᱟᱞᱟᱜ ᱱᱚᱝᱠᱟ ᱨᱚᱯᱚᱲ ᱥᱟᱱᱟ ᱠᱮᱫ ᱞᱤᱧᱟ ᱟᱨ ᱵᱟᱰᱟᱭ ᱥᱟᱱᱟᱭᱮᱫ ᱞᱤᱧᱟ ᱡᱮ ᱚᱠᱟ ᱛᱮᱵᱤᱱ ᱪᱟᱞᱟᱜ ᱠᱟᱱᱟ? ᱤᱧ ᱠᱚᱫᱚ ᱟᱹᱵᱤᱱ ᱥᱟᱞᱟᱜ ᱠᱚ ᱵᱟᱹᱧ ᱨᱚᱯᱚᱲ ᱠᱟᱱ ᱜᱮ᱾ ᱱᱚᱜᱼᱚᱭ ᱱᱟᱦᱟᱜ ᱮᱱᱛᱮ ᱯᱮᱲᱟ ᱵᱩᱰᱷᱤ, ᱨᱚᱯᱚᱲ ᱢᱟᱢ ᱨᱚᱯᱚᱲ ᱠᱟᱱ ᱜᱮ ᱫᱚ, ᱟᱨᱦᱚᱸᱢ ᱞᱟᱹᱭᱮᱜᱼᱟ ᱡᱮ ᱵᱟᱹᱧ ᱨᱚᱯᱚᱲ ᱠᱟᱱ ᱜᱮ᱾ ᱨᱚᱯᱚᱲ ᱛᱮ ᱟᱹᱵᱤᱱ ᱥᱟᱞᱟᱜ ᱫᱚ, ᱟᱨ ᱛᱤᱱ ᱨᱮ ᱤᱧ ᱫᱩᱧ ᱢᱮᱱ ᱠᱮᱭᱟ ᱡᱮ ᱟᱹᱵᱤᱱ ᱥᱟᱞᱟᱜ ᱨᱚᱯᱚᱲᱟ ᱢᱮᱱᱛᱮ? ᱮᱠᱞᱟ ᱦᱚᱨ ᱵᱤᱱ ᱧᱟᱢ ᱟᱠᱟᱫᱤᱧ ᱛᱮ ᱟᱨ ᱫᱩᱱᱤᱭᱟᱹ ᱠᱟᱛᱷᱟ ᱵᱤᱱ ᱢᱮᱛᱟᱹᱧ ᱠᱟᱱᱟ ᱵᱟ? ᱮ ᱯᱮᱲᱟ ᱵᱩᱰᱷᱤ, ᱫᱩᱱᱤᱭᱟᱹ ᱠᱟᱛᱷᱟ ᱫᱚ ᱵᱟᱹᱧ ᱞᱟᱹᱭᱮᱜᱼᱟ, ᱟᱫᱚ ᱪᱮᱫ ᱢᱟᱥᱮ ᱦᱳᱭ, ᱦᱮᱸ? ᱟᱹᱵᱤᱱ ᱢᱟ ᱟᱹᱣᱨᱤ ᱞᱟᱹᱭ ᱠᱷᱚᱱ ᱜᱮ ᱯᱩᱨᱟᱹ ᱵᱤᱱ ᱨᱟᱹᱜᱤᱜ ᱠᱟᱱ ᱫᱚ᱾ ᱪᱮᱫ ᱢᱟᱥᱮ ᱟᱫᱚ, ᱯᱩᱨᱟᱹ ᱤᱧᱟᱹᱜ ᱢᱚᱱᱮ ᱠᱟᱛᱷᱟᱧ ᱞᱟᱹᱭ ᱩᱛᱟᱹᱨᱟ᱾ ᱮ ᱯᱮᱲᱟ ᱵᱩᱰᱷᱤ, ᱟᱫᱚ ᱢᱚᱱᱮ ᱢᱚᱱᱮ ᱛᱮ ᱟᱹᱰᱤ ᱡᱳᱨᱤᱧ ᱠᱩᱥᱤᱭᱟᱵᱤᱱ ᱠᱟᱱ ᱛᱟᱦᱮᱸᱫ᱾ ᱤᱧ ᱠᱚᱫᱚ ᱟᱹᱵᱤᱱ ᱠᱚᱫᱚ ᱵᱟᱹᱧ ᱠᱩᱥᱤ ᱵᱟᱲᱟ ᱟᱹᱵᱤᱱ ᱠᱟᱱᱟ᱾ ᱮ ᱯᱮᱲᱟ ᱵᱩᱰᱷᱤ, ᱟᱪᱪᱷᱟ, ᱤᱧ ᱫᱚ ᱪᱮᱫ ᱨᱮ ᱚᱱᱠᱟ ᱫᱚᱧ ᱠᱷᱟᱴᱚ ᱜᱮᱛᱮ ᱱᱟᱦᱟᱜ ᱚᱱᱠᱟ ᱫᱚ ᱵᱟᱢ ᱠᱩᱥᱤᱭᱟᱹᱧ ᱠᱟᱱᱟ, ᱞᱟᱹᱭ ᱜᱚᱫ ᱢᱮᱥᱮ᱾ ᱤᱧ ᱫᱚ ᱟᱹᱵᱤᱱ ᱥᱟᱞᱟᱜ ᱨᱚᱯᱚᱲ ᱦᱚᱸ ᱵᱟᱝ ᱥᱟᱱᱟᱧ ᱠᱟᱱᱟ ᱥᱮ ᱟᱨ ᱠᱩᱥᱤ ᱦᱚᱸ ᱵᱟᱹᱧ ᱠᱩᱥᱤᱭᱟᱵᱤᱱ ᱠᱟᱱᱟ᱾ ᱟᱨ ᱤᱧᱟᱹᱜ ᱯᱤᱪᱷᱞᱟᱹ ᱠᱚᱨᱮ ᱟᱞᱚᱵᱤᱱ ᱟᱹᱪᱩᱨ ᱵᱟᱲᱟᱜᱼᱟ᱾ ᱮ ᱯᱮᱲᱟ ᱵᱩᱰᱷᱤ, ᱨᱚᱯᱚᱲ ᱵᱟᱝ ᱨᱚᱯᱚᱲ ᱥᱟᱱᱟᱭᱮᱫ ᱢᱮᱭᱟ ᱡᱮ, ᱪᱮᱫ ᱠᱷᱟᱹᱛᱤᱨ ᱱᱟᱦᱟᱜ ᱵᱟᱢ ᱨᱚᱯᱚᱲᱟ? ᱢᱟᱱᱮ ᱤᱧ ᱫᱚ ᱪᱮᱫ ᱨᱤᱧ ᱠᱚᱢ ᱟᱠᱟᱱᱟ, ᱞᱟᱹᱭᱟᱹᱧ ᱢᱮᱥᱮ᱾ ᱢᱚᱱᱮ ᱵᱟᱹᱲᱤᱡ ᱯᱮᱲᱟ ᱨᱮᱫᱚ ᱟᱞᱚᱢ ᱠᱩᱞᱤᱧᱟ, ᱤᱧ ᱫᱚ ᱜᱟᱛᱮ ᱢᱮᱱᱟᱭ ᱛᱤᱧᱟ᱾ ᱦᱮᱸ? ᱟᱢ ᱫᱚ ᱜᱟᱛᱮ ᱢᱮᱱᱟᱭ ᱛᱟᱢᱟ? ᱭᱟ ᱢᱟᱭᱟ, ᱭᱟ ᱤᱧ ᱞᱮᱠᱟᱱ ᱦᱤᱨᱳ ᱠᱚᱲᱟ ᱦᱚᱸᱭ ᱨᱤᱡᱮᱠᱴ ᱠᱮᱫᱮ ᱫᱚ᱾ ᱟᱨᱦᱚᱸ ᱪᱮᱫ ᱞᱮᱠᱟ ᱯᱩᱨᱟᱹ ᱡᱟᱛᱨᱟ ᱥᱴᱟᱭᱤᱞ ᱛᱮ ᱰᱟᱭᱞᱚᱜ ᱮ ᱢᱟᱨᱟᱣ ᱦᱚᱴᱚ ᱟᱹᱫᱤᱧᱟ, "ᱢᱚᱱᱮ ᱵᱟᱹᱲᱤᱡ ᱯᱮᱲᱟ ᱫᱟᱫᱟ ᱟᱞᱚᱢ ᱠᱩᱞᱤᱭᱤᱧᱟ, ᱤᱧ ᱫᱚ ᱜᱟᱛᱮ ᱢᱮᱱᱟᱭ ᱛᱤᱧᱟ᱾" ᱟᱪᱪᱷᱟ, ᱤᱧ ᱫᱚ ᱚᱱᱠᱟ ᱫᱚ ᱪᱮᱫ ᱨᱤᱧ ᱠᱷᱟᱴᱚ ᱜᱚᱫ ᱮᱱᱛᱮ? ᱦᱟᱯᱮ, ᱡᱟᱦᱟᱸ ᱫᱚ ᱡᱟᱦᱟᱸ ᱟᱠᱟᱱ ᱜᱮ, ᱯᱟᱸᱡᱟ ᱨᱮᱦᱚᱸᱧ ᱯᱟᱸᱡᱟ ᱞᱮᱜᱮ, ᱦᱟᱯᱮ ᱧᱮᱞ ᱨᱮᱦᱚᱸᱧ ᱧᱮᱞᱮ ᱛᱟᱭᱟ ᱚᱠᱟ ᱞᱮᱠᱟᱱ ᱦᱤᱨᱳ ᱛᱟᱭ᱾ ᱭᱟ, ᱭᱟ, ᱱᱩᱜᱼᱩ ᱠᱩᱲᱤ ᱢᱟ ᱪᱮᱛᱟ ᱦᱟᱱᱟ ᱫᱷᱟᱱᱥᱩᱲᱟ ᱥᱯᱚᱴ ᱨᱤᱧ ᱧᱮᱞ ᱞᱮᱫ ᱛᱟᱦᱮᱸᱫ᱾ ᱭᱟ, ᱩᱱᱤ ᱠᱩᱲᱤ ᱩᱛᱟᱹᱨ ᱠᱟᱱ ᱜᱮᱭᱟ᱾ ᱭᱟ, ᱢᱟᱥᱮ᱾ ᱭᱟ, ᱩᱱ ᱡᱚᱠᱷᱚᱱ ᱩᱱᱤ ᱧᱮᱞ ᱛᱮ ᱡᱮᱧ ᱞᱟᱹᱭ ᱞᱮᱫ ᱛᱟᱦᱮᱸᱫ, "ᱦᱮ ᱪᱟᱸᱫᱚ ᱵᱚᱸᱜᱟ, ᱱᱩᱭ ᱫᱚ ᱤᱧᱤᱡ, ᱢᱟᱱᱮ, ᱤᱧᱤᱡ ᱦᱩᱭ ᱦᱚᱪᱚᱭᱮᱢ᱾" ᱭᱟ, ᱪᱟᱸᱫᱚ ᱵᱚᱸᱜᱟ ᱪᱚ ᱤᱧᱟᱹᱜ ᱨᱚᱲᱮ ᱟᱸᱡᱚᱢ ᱠᱮᱜᱼᱟ, ᱚᱱᱟᱛᱮ ᱱᱚᱛᱮ ᱤᱧ ᱴᱷᱮᱱᱮ ᱦᱤᱡᱩᱜ ᱠᱟᱱᱟ᱾ ᱵᱟᱨ ᱯᱮ ᱯᱚᱫ ᱨᱚᱯᱚᱲ ᱦᱩᱭᱩᱜᱼᱟ᱾ ᱮ ᱯᱮᱲᱟ ᱵᱩᱰᱷᱤ, ᱛᱤᱸᱜᱩ ᱞᱮᱱ ᱵᱤᱱ, ᱛᱤᱸᱜᱩ ᱞᱮᱱ ᱵᱤᱱ, ᱛᱤᱸᱜᱩ ᱞᱮᱱ ᱵᱤᱱ᱾ ᱪᱮᱫ ᱱᱚᱝᱠᱟ ᱜᱟᱸᱰᱮ ᱵᱟᱲᱟᱜ ᱠᱟᱱᱟᱢ ᱦᱚᱨ ᱠᱚᱨᱮ? ᱮ ᱯᱮᱲᱟ ᱵᱩᱰᱷᱤ, ᱟᱞᱚᱵᱤᱱ ᱨᱟᱹᱜᱤᱜᱼᱟ ᱥᱮ᱾ ᱠᱟᱛᱷᱟ ᱫᱚ ᱪᱮᱫ ᱢᱟᱥᱮ? ᱦᱟᱱᱮ ᱤᱧ ᱫᱚ ᱫᱷᱟᱱᱥᱩᱲᱟ ᱥᱯᱚᱴ ᱨᱤᱧ ᱧᱮᱞ ᱞᱮᱫ ᱵᱤᱱ ᱛᱟᱦᱮᱸᱫ, ᱚᱱᱮ ᱡᱮ ᱯᱷᱟᱭᱱᱟᱞ ᱠᱷᱮᱞ ᱯᱮ ᱧᱮᱞᱮᱫ ᱛᱟᱦᱮᱸᱫ ᱫᱚ᱾ ᱟᱨ ᱧᱮᱞ ᱠᱤᱫᱤᱧ ᱠᱷᱟᱱ ᱵᱤᱱ ᱟᱫᱚ ᱪᱤᱠᱟᱹᱭᱮᱱᱟ ᱟᱫᱚ? ᱮ ᱯᱮᱲᱟ ᱵᱩᱰᱷᱤ, ᱪᱮᱫᱟᱜ ᱵᱤᱱ ᱨᱟᱹᱜᱤᱜ ᱠᱟᱱᱟ ᱢᱟᱥᱮ? ᱟᱞᱚᱵᱤᱱ ᱨᱟᱹᱜᱤᱜᱼᱟ ᱥᱮ᱾ ᱠᱟᱛᱷᱟ ᱫᱚ ᱪᱮᱫ ᱢᱟᱥᱮ? ᱟᱯᱮ ᱚᱲᱟᱜ ᱫᱚ ᱪᱮᱫ ᱚᱱᱟ ᱫᱷᱟᱱᱥᱩᱲᱟ ᱜᱮ ᱛᱟᱦᱮᱸᱫ ᱥᱮ? ᱵᱟᱝᱟ, ᱚᱸᱰᱮ ᱫᱚ ᱤᱧ ᱦᱟᱛᱚᱢ ᱛᱟᱠᱚ ᱚᱲᱟᱜ᱾ ᱚ ᱦᱚ, ᱛᱚᱵᱮ ᱚᱸᱰᱮ ᱫᱚ ᱟᱢ ᱦᱟᱛᱚᱢ ᱛᱟᱠᱚ ᱚᱲᱟᱜ ᱵᱟ? ᱮ ᱯᱮᱲᱟ ᱵᱩᱰᱷᱤ, ᱟᱫᱚ ᱧᱩᱛᱩᱢ ᱛᱟᱹᱵᱤᱱ ᱫᱚ ᱪᱮᱫ ᱛᱮ? ᱧᱩᱛᱩᱢ ᱫᱚ ᱟᱫᱚ ᱵᱤᱱ ᱪᱤᱠᱟᱹᱭᱟ? ᱮ ᱯᱮᱲᱟ ᱵᱩᱰᱷᱤ, ᱪᱤᱠᱟᱹ ᱦᱚᱸ ᱵᱟᱹᱞᱤᱧ ᱪᱤᱠᱟᱹᱭᱟ, ᱟᱫᱚ ᱟᱹᱵᱤᱱ ᱵᱤᱱ ᱵᱷᱟᱹᱵᱤᱭᱟ ᱪᱮᱫ ᱪᱚ ᱧᱩᱛᱩᱢ ᱵᱤᱱ ᱞᱟᱹᱭᱟᱞᱤᱧᱟ ᱢᱮᱱᱠᱷᱟᱱ ᱟᱹᱠᱷᱨᱤᱧ ᱮᱢᱟᱱᱟᱞᱤᱧ ᱵᱟ᱾ ᱵᱟᱝᱟ, ᱧᱩᱛᱩᱢ ᱠᱚᱫᱚ ᱵᱟᱹᱞᱤᱧ ᱟᱹᱠᱷᱨᱤᱧ ᱛᱟᱹᱵᱤᱱᱟ, ᱚᱱᱟ ᱧᱩᱛᱩᱢ ᱵᱤᱱ ᱞᱟᱹᱭ ᱠᱮᱜᱼᱟ ᱢᱮᱱᱠᱷᱟᱱ ᱵᱟᱰᱟᱭ ᱠᱟᱜ ᱛᱟᱹᱵᱤᱱᱟᱹᱧ ᱡᱮ ᱱᱚᱣᱟ ᱧᱩᱛᱩᱢ ᱛᱟᱹᱵᱤᱱ ᱢᱮᱱᱛᱮ᱾ ᱞᱟᱹᱭ ᱛᱟᱹᱵᱤᱱ ᱥᱮ᱾ ᱧᱩᱛᱩᱢ ᱫᱚ ᱢᱟᱹᱞᱤ᱾ ᱚᱦ, ᱢᱟᱹᱞᱤ, ᱟᱹᱰᱤ ᱵᱮᱥ ᱧᱩᱛᱩᱢ ᱛᱟᱹᱵᱤᱱ, ᱟᱹᱰᱤ ᱵᱮᱥ ᱧᱩᱛᱩᱢ, ᱠᱩᱥᱤᱭᱟᱜᱼᱟ ᱞᱤᱧ ᱧᱩᱛᱩᱢ᱾ ᱮ ᱯᱮᱲᱟ ᱵᱩᱰᱷᱤ, ᱟᱫᱚ ᱠᱟᱛᱷᱟ ᱫᱚ ᱪᱮᱫ ᱢᱟᱥᱮ, ᱩᱱ ᱡᱚᱠᱷᱚᱱ ᱤᱧ ᱵᱤᱱ ᱧᱮᱞ ᱞᱤᱧ ᱛᱟᱦᱮᱸᱫ ᱥᱮ ᱵᱟᱝ? ᱤᱧ ᱫᱚ ᱵᱟᱹᱧ ᱧᱮᱞ ᱟᱠᱟᱫ ᱵᱤᱱᱟ ᱟᱹᱵᱤᱱ ᱠᱚᱫᱚ᱾ ᱚ ᱦᱚᱸ, ᱦᱳᱭ, ᱚᱱᱟ ᱛᱮᱜᱮ ᱵᱟᱹᱵᱤᱱ ᱴᱷᱤᱠᱟᱹᱭᱟ ᱪᱮᱫ ᱪᱚᱝ᱾ ᱧᱮᱞ ᱠᱤᱧᱟ ᱵᱤᱱ ᱠᱷᱟᱱ ᱴᱷᱤᱠᱟᱹᱭ ᱠᱮᱭᱟ ᱵᱤᱱ ᱦᱚᱭᱛᱳ᱾ ᱦᱳᱭ ᱭᱟ, ᱟᱹᱰᱤ ᱦᱤᱨᱳ ᱦᱮᱱᱰᱥᱚᱢ ᱠᱚᱲᱟ ᱠᱟᱱᱟᱭ᱾ ᱯᱩᱨᱟᱹ ᱞᱮᱸᱜᱟ ᱛᱤᱨᱮ ᱜᱷᱚᱱᱴᱟᱭ ᱦᱚᱨᱚᱜ ᱟᱠᱟᱫ, ᱡᱚᱡᱚᱢ ᱛᱤᱨᱮ ᱦᱟᱱᱮ ᱵᱮᱱᱰᱮᱡᱽ ᱞᱮᱠᱟᱭ ᱛᱚᱞ ᱟᱠᱟᱱᱟ ᱠᱨᱮᱯ ᱛᱮ, ᱟᱨᱦᱚᱸ ᱯᱩᱨᱟᱹ ᱩᱥᱩᱞ ᱠᱚᱲᱟ ᱠᱟᱱᱟᱭ᱾ ᱴᱷᱤᱠ ᱜᱮᱭᱟ, ᱟᱨᱤᱧ ᱢᱮᱱᱮᱫ ᱛᱟᱦᱮᱸᱫ ᱡᱩᱫᱤ ᱤᱧ ᱠᱷᱚᱱ ᱛᱟᱱᱟᱜ ᱮ ᱵᱟᱡᱮ ᱞᱮᱱᱠᱷᱟᱱ ᱫᱚᱧ ᱟᱹᱲᱤᱥ ᱠᱚᱜᱼᱟ᱾ ᱵᱟᱝᱟ, ᱦᱤᱨᱳ ᱠᱚᱲᱟ ᱠᱟᱱᱟᱭ ᱢᱟᱱᱮ ᱫᱚ ᱟᱫᱚ ᱵᱟᱹᱧ ᱟᱹᱲᱤᱥᱚᱜᱼᱟ ᱟᱹᱲᱤᱥ ᱫᱚ᱾ ᱦᱟᱯᱮᱧ ᱟᱸᱡᱚᱢ ᱦᱟᱛᱟᱲ ᱞᱮᱠᱤᱱ ᱜᱮ ᱟᱨ ᱪᱮᱫ ᱠᱚᱠᱤᱱ ᱨᱚᱯᱚᱲ ᱠᱟᱱᱟ᱾ ᱡᱚᱠᱷᱚᱱ ᱯᱮᱲᱟ ᱵᱩᱰᱷᱤ ᱟᱞᱮᱭᱟᱜ ᱠᱷᱮᱞ ᱥᱚᱢᱚᱭ ᱤᱧ ᱜᱩᱞᱤᱧ ᱥᱟᱵᱮᱫ ᱛᱟᱦᱮᱸᱫ, ᱤᱧ ᱥᱮᱱ ᱡᱮᱛᱮ ᱵᱮᱲᱮ ᱵᱚᱞ ᱦᱮᱡ ᱮᱱᱟ, ᱟᱹᱵᱤᱱ ᱡᱮᱵᱤᱱ ᱦᱩᱨᱤ ᱠᱮᱭᱟ, "ᱥᱟᱵ ᱢᱮ, ᱥᱟᱵ ᱢᱮ", ᱤᱧ ᱢᱟ ᱵᱚᱞ ᱵᱟᱹᱜᱤ ᱠᱟᱛᱮ ᱟᱹᱵᱤᱱ ᱜᱤᱧ ᱠᱚᱭᱚᱜ ᱠᱮᱫ ᱵᱤᱱ ᱫᱚ, ᱯᱩᱨᱟᱹ ᱜᱩᱞ ᱞᱮ ᱡᱚᱢ ᱩᱛᱟᱹᱨ ᱠᱮᱜᱼᱟ ᱟᱨ ᱞᱮ ᱦᱟᱨᱟᱣ ᱮᱱᱟ᱾ ᱤᱱᱟᱹ ᱯᱚᱨᱮ ᱡᱮ ᱱᱚᱝᱠᱟ ᱠᱚᱲᱟ ᱪᱟᱴ ᱪᱟᱴ ᱠᱚ ᱨᱚᱦᱮᱫ ᱠᱤᱫᱤᱧᱟ, ᱢᱮᱱᱠᱷᱟᱱ ᱤᱧ ᱫᱚ ᱯᱮᱲᱟ ᱵᱩᱰᱷᱤ ᱵᱟᱹᱧ ᱟᱹᱲᱤᱥ ᱞᱮᱱᱟ᱾ ᱪᱮᱫᱟᱜ ᱥᱮ ᱚᱱᱮ ᱡᱮ ᱯᱟᱹᱪᱷᱞᱟᱹ ᱥᱮᱫ ᱤᱧ ᱠᱚᱭᱚᱜ ᱟᱹᱪᱩᱨ ᱠᱮᱫ ᱵᱤᱱ ᱫᱚ, ᱚᱱᱟ ᱠᱚᱭᱚᱜ ᱨᱮᱜᱮ ᱟᱹᱵᱤᱱᱤᱧ ᱧᱮᱞᱟᱢ ᱠᱮᱫ ᱵᱤᱱᱟ ᱟᱨᱤᱧ ᱠᱩᱥᱤ ᱩᱛᱟᱹᱨᱟᱜ ᱵᱤᱱᱟ ᱯᱮᱲᱟ ᱵᱩᱰᱷᱤ᱾ ᱤᱱᱟᱹ ᱦᱤᱞᱳᱜ ᱠᱷᱚᱱ ᱪᱟᱸᱫᱚ ᱵᱚᱸᱜᱟ ᱴᱷᱮᱱᱤᱧ ᱯᱨᱟᱨᱛᱷᱚᱱᱟ ᱠᱮᱜᱼᱟ ᱡᱮ ᱟᱹᱵᱤᱱ ᱟᱨ ᱛᱤᱥ ᱦᱚᱸ ᱚᱠᱟᱨᱤᱧ ᱧᱟᱢ ᱵᱤᱱᱟ ᱟᱨ ᱤᱧᱟᱹᱜ ᱢᱚᱱᱮ ᱠᱟᱛᱷᱟᱧ ᱞᱟᱹᱭ ᱩᱛᱟᱹᱨᱟᱵᱤᱱᱟ᱾ ᱢᱮᱱᱠᱷᱟᱱ ᱛᱮᱦᱮᱧ ᱟᱹᱵᱤᱱᱤᱧ ᱧᱟᱢ ᱩᱛᱟᱹᱨ ᱠᱟᱜ ᱵᱤᱱᱟ ᱟᱨ ᱤᱧᱟᱹᱜ ᱢᱚᱱᱮ ᱠᱟᱛᱷᱟᱧ ᱞᱟᱹᱭ ᱩᱛᱟᱹᱨᱟᱢ ᱠᱟᱱᱟ᱾ ᱮ ᱯᱮᱲᱟ ᱵᱩᱰᱷᱤ, ᱤᱧ ᱫᱚ ᱟᱹᱰᱤ ᱡᱳᱨᱤᱧ ᱥᱤᱵᱤᱞᱟᱢ ᱠᱟᱱᱟ᱾ ᱟᱢ ᱪᱮᱫ ᱮᱢ ᱞᱟᱹᱭᱮᱜᱼᱟ? ᱧᱮᱞ ᱦᱚᱸ ᱵᱟᱹᱧ ᱧᱮᱞ ᱠᱟᱜ ᱢᱮᱭᱟ ᱥᱮ ᱴᱷᱤᱠᱟᱹ ᱦᱚᱸ ᱵᱟᱹᱧ ᱴᱷᱤᱠᱟᱹ ᱟᱠᱟᱫ ᱢᱮᱭᱟ, ᱠᱷᱟᱹᱞᱤ ᱵᱮᱥᱤᱧ ᱧᱟᱢ ᱜᱚᱫ ᱢᱮᱭᱟ᱾ ᱚᱱᱟ ᱢᱟ ᱴᱷᱤᱠ ᱠᱟᱛᱷᱟ ᱜᱮᱢ ᱞᱟᱹᱭᱮᱜᱼᱟ, ᱵᱟᱢ ᱧᱮᱞ ᱟᱠᱟᱫᱤᱧᱟ ᱥᱮ ᱪᱤᱱᱦᱟᱹᱣ ᱦᱚᱸ ᱵᱟᱢ ᱪᱤᱱᱦᱟᱹᱣ ᱟᱠᱟᱫᱤᱧᱟ᱾ ᱮ ᱯᱮᱲᱟ ᱵᱩᱰᱷᱤ, ᱪᱮᱫ ᱢᱟᱥᱮ, ᱠᱤᱪᱷᱩ ᱫᱤᱱ ᱞᱟᱝ ᱨᱚᱯᱚᱲ ᱞᱮᱱᱠᱷᱟᱱ ᱮᱢ ᱴᱷᱤᱠᱟᱹᱧᱟ ᱤᱧ ᱪᱮᱫ ᱞᱮᱠᱟᱱᱟᱹᱧ ᱢᱮᱱᱛᱮ? ᱤᱧ ᱫᱚ ᱟᱢ ᱥᱟᱞᱟᱜ ᱠᱚ ᱵᱟᱹᱧ ᱨᱚᱯᱚᱲ ᱠᱟᱱ ᱜᱮ᱾ ᱢᱚᱱᱮ ᱵᱟᱹᱲᱤᱡ ᱯᱮᱲᱟ ᱫᱚ ᱟᱞᱚᱢ ᱠᱩᱞᱤᱧᱟ, ᱤᱧ ᱫᱚ ᱜᱟᱛᱮ ᱢᱮᱱᱟᱭ ᱛᱤᱧᱟ᱾ ᱮ ᱯᱮᱲᱟ᱾ ᱟᱹᱰᱤ ᱫᱩᱠ ᱜᱮᱢ ᱵᱩᱡᱷᱟᱹᱣ ᱫᱮᱭᱟ᱾ ᱥᱟᱲᱟ ᱜᱟᱛᱮ ᱢᱮᱱᱟᱭ ᱛᱮ ᱞᱟᱹᱭ ᱠᱮᱜᱼᱟ᱾ ᱮ ᱵᱚᱭᱦᱟ᱾ ᱪᱮᱫ ᱵᱚᱭᱦᱟ? ᱟᱪᱪᱷᱟ ᱵᱚᱭᱦᱟ᱾ ᱦᱚᱸ᱾ ᱟᱹᱵᱤᱱᱤᱡ ᱜᱟᱨᱞᱯᱷᱨᱮᱱᱰ ᱫᱚ ᱪᱮᱫ ᱵᱤᱱ ᱟᱹᱲᱤᱥ ᱦᱚᱪᱚ ᱠᱮᱫᱮ ᱛᱮᱵᱤᱱ ᱪᱟᱞᱟᱣ ᱦᱚᱪᱚ ᱠᱮᱫᱮᱭᱟ? ᱜᱟᱨᱞᱯᱷᱨᱮᱱᱰ? ᱦᱳᱭ᱾ ᱚᱠᱚᱭ ᱫᱚ ᱟᱹᱞᱤᱧᱤᱡ ᱜᱟᱨᱞᱯᱷᱨᱮᱱᱰ? ᱱᱚᱜᱼᱚᱭ ᱱᱤᱛ ᱜᱮ ᱢᱟᱲᱟᱝ ᱨᱮᱵᱤᱱ ᱨᱚᱯᱚᱲ ᱠᱟᱱ ᱛᱟᱦᱮᱸᱫ ᱫᱚ, ᱩᱱᱤ ᱫᱚ ᱟᱹᱵᱤᱱᱤᱡ ᱜᱟᱨᱞᱯᱷᱨᱮᱱᱰ ᱠᱟᱱ ᱫᱚᱭ᱾ ᱮ ᱵᱚᱭᱦᱟ, ᱠᱟᱛᱷᱟ ᱫᱚ ᱪᱮᱫ ᱢᱟᱥᱮ? ᱩᱱᱤ ᱫᱚ ᱟᱹᱞᱤᱧᱤᱡ ᱜᱟᱨᱞᱯᱷᱨᱮᱱᱰ ᱫᱚ ᱵᱟᱝ ᱠᱟᱱᱟᱭ᱾ ᱦᱮᱸ? ᱟᱹᱵᱤᱱᱤᱡ ᱜᱟᱨᱞᱯᱷᱨᱮᱱᱰ ᱫᱚ ᱵᱟᱝ ᱠᱟᱱᱟ? ᱵᱟᱝ ᱠᱟᱱᱟᱭ, ᱜᱟᱨᱞᱯᱷᱨᱮᱱᱰ ᱞᱤᱧ ᱵᱮᱱᱟᱣᱮᱭᱟ ᱢᱮᱱᱛᱮ᱾ ᱵᱮᱱᱟᱣᱮᱭᱟ ᱵᱤᱱ ᱢᱮᱱᱛᱮ? ᱦᱳᱭ, ᱢᱮᱱᱠᱷᱟᱱ ᱵᱟᱭ ᱜᱟᱱ ᱞᱮᱱᱟ ᱵᱚᱭᱦᱟ᱾ ᱮ ᱵᱚᱭᱦᱟ, ᱦᱚᱸ᱾ ᱱᱩᱭ ᱠᱩᱲᱤ ᱥᱟᱞᱟᱜ ᱫᱚ ᱟᱹᱞᱤᱧ ᱢᱟᱲᱟᱝ ᱫᱷᱟᱣ ᱞᱤᱧ ᱴᱨᱟᱭ ᱞᱮᱫ ᱛᱟᱦᱮᱸᱫ᱾ ᱚᱦᱚ᱾ ᱟᱫᱚ ᱟᱹᱞᱤᱧ ᱪᱮᱫ ᱮ ᱢᱮᱛᱟᱞᱤᱧ ᱠᱟᱱᱟ ᱢᱟᱥᱮ? ᱦᱳᱭ, ᱦᱮᱸ, ᱢᱮᱛᱟᱞᱤᱧ ᱠᱟᱱᱟᱭ, "ᱢᱚᱱᱮ ᱵᱟᱹᱲᱤᱡ ᱯᱮᱲᱟ ᱫᱟᱫᱟ ᱟᱞᱚᱢ ᱠᱩᱞᱤᱭᱤᱧᱟ, ᱤᱧ ᱫᱚ ᱜᱟᱛᱮ ᱢᱮᱱᱟᱭ ᱛᱤᱧᱟ᱾" ᱮ ᱵᱚᱭᱦᱟ, ᱥᱮᱢ ᱰᱟᱭᱞᱚᱜ᱾ ᱤᱧ ᱦᱚᱸ ᱤᱱᱟᱹ ᱰᱟᱭᱞᱚᱜ ᱜᱮ ᱞᱟᱹᱭ ᱦᱚᱴᱚ ᱟᱹᱫᱤᱧᱟ᱾ ᱦᱮᱸ ᱵᱚᱭᱦᱟ᱾ ᱛᱟᱨᱯᱚᱨᱮ ᱟᱸᱡᱚᱢ ᱢᱮ ᱵᱚᱭᱦᱟ᱾ ᱦᱚᱸ᱾ ᱟᱫᱚ ᱤᱧᱤᱧ ᱢᱮᱱ ᱠᱮᱜᱼᱟ, ᱤᱧ ᱠᱷᱚᱱ ᱢᱟ ᱟᱹᱵᱤᱱ ᱢᱟ ᱱᱟᱦᱟᱜ ᱵᱤᱱ ᱦᱮᱱᱰᱥᱚᱢ ᱜᱮ ᱛᱟᱵᱚᱱᱟ᱾ ᱦᱳᱭ᱾ ᱟᱫᱚ ᱤᱧᱤᱧ ᱵᱷᱟᱹᱵᱤ ᱜᱚᱫ ᱠᱮᱜᱼᱟ, ᱢᱟᱲᱟᱝ ᱫᱚᱧ ᱟᱹᱲᱤᱥᱚᱜ ᱠᱟᱱ ᱛᱟᱦᱮᱸᱱ, ᱤᱧ ᱢᱮᱱᱟᱹᱧ ᱚᱠᱟ ᱞᱮᱠᱟᱱ ᱠᱚᱲᱟᱭ ᱯᱚᱴᱟᱣ ᱠᱟᱫᱮᱭᱟ, ᱤᱧ ᱵᱟᱭ ᱯᱚᱴᱟᱣᱤᱧ ᱠᱟᱱᱟ᱾ ᱦᱚᱸ, ᱦᱚᱸ᱾ ᱛᱟᱨᱯᱚᱨᱮ ᱦᱮᱡ ᱮᱱᱟ, ᱡᱚᱠᱷᱚᱱᱤᱧ ᱧᱮᱞ ᱠᱮᱫ ᱵᱤᱱᱟ ᱟᱹᱵᱤᱱ, ᱦᱚᱸ᱾ ᱟᱫᱚᱧ ᱢᱮᱱᱟ, ᱵᱟᱝᱟ, ᱟᱹᱠᱤᱱᱟᱜ ᱡᱩᱰᱤ ᱦᱚᱸ ᱥᱚᱢᱟᱱᱚᱜ ᱜᱮᱛᱟ ᱠᱤᱱᱟ, ᱴᱷᱤᱠ ᱜᱮᱛᱟ ᱠᱤᱱᱟ᱾ ᱟᱫᱚ ᱤᱧᱟᱹᱜ ᱨᱤᱡᱮᱠᱴ ᱤᱧ ᱨᱮᱦᱚᱸ ᱵᱟᱹᱧ ᱟᱹᱲᱤᱥᱚᱜ ᱠᱟᱱ ᱛᱟᱦᱮᱸᱫ᱾ ᱟᱫᱚ ᱱᱚᱜᱼᱚ ᱱᱚᱣᱟ ᱠᱟᱛᱷᱟᱢ ᱞᱟᱹᱭ ᱠᱮᱫ ᱠᱷᱟᱱ ᱢᱟ ᱤᱧ ᱢᱟ ᱟᱨᱦᱚᱸ ᱡᱟᱞᱟ ᱜᱤᱧ ᱵᱩᱡᱷᱟᱹᱣ ᱜᱚᱫ ᱠᱮᱭᱟ᱾ ᱮ ᱵᱚᱭᱦᱟ, ᱤᱧ ᱦᱚᱸ ᱡᱟᱞᱟ ᱜᱤᱧ ᱵᱩᱡᱷᱟᱹᱣ ᱠᱮᱭᱟ ᱯᱟᱨᱟ᱾ ᱢᱟᱱᱮ ᱤᱧ ᱞᱮᱠᱟᱱ ᱠᱚᱲᱟ ᱵᱟᱭ ᱠᱩᱥᱤᱭᱟᱫᱮᱭᱟ, ᱢᱮᱱᱠᱷᱟᱱ ᱱᱩᱭ ᱫᱚ ᱚᱠᱟ ᱞᱮᱠᱟᱱ ᱠᱚᱲᱟᱭ ᱠᱩᱥᱤ ᱠᱟᱣᱫᱮᱭᱟ ᱟᱨ ᱚᱠᱟ ᱞᱮᱠᱟᱱ ᱠᱚᱲᱟ ᱥᱟᱞᱟᱜ ᱮ ᱫᱩᱞᱟᱹᱲᱮᱜᱼᱟ, ᱞᱟᱹᱭ ᱵᱤᱱ ᱥᱮ ᱵᱚᱭᱦᱟ? ᱚᱱᱟ ᱜᱮᱛᱚ ᱵᱚᱭᱦᱟ, ᱢᱟᱱᱮ ᱤᱧ ᱱᱩᱭᱟᱜ ᱯᱤᱪᱷᱟᱹ ᱯᱤᱪᱷᱟᱹ ᱛᱤᱧ ᱦᱮᱡ ᱟᱠᱟᱱᱟ᱾ ᱤᱧᱤᱧ ᱢᱮᱱᱮᱫ, ᱦᱟᱯᱮ ᱤᱧ ᱠᱷᱚᱱᱟᱜ ᱚᱠᱟ ᱞᱮᱠᱟᱱ ᱠᱚᱲᱟ ᱥᱟᱞᱟᱜ ᱮ ᱨᱚᱯᱚᱲ ᱠᱟᱱᱟ, ᱦᱟᱯᱮ ᱧᱮᱞ ᱨᱮᱦᱚᱸᱧ ᱧᱮᱞ ᱞᱮᱜᱮ᱾ ᱟᱫᱚ ᱦᱮᱡ ᱠᱟᱛᱮ ᱡᱚᱠᱷᱚᱱᱤᱧ ᱧᱮᱞ ᱠᱮᱫ ᱵᱤᱱᱟ ᱟᱹᱵᱤᱱ, ᱟᱨᱦᱚᱸ ᱟᱹᱵᱤᱱ ᱵᱟᱹᱵᱤᱱ ᱞᱟᱹᱭᱮᱫᱼᱟ, ᱟᱹᱵᱤᱱ ᱵᱟᱹᱵᱤᱱ ᱵᱟᱝ ᱠᱟᱱᱟ᱾ ᱦᱳᱭ, ᱟᱹᱞᱤᱧ ᱫᱚ ᱵᱟᱝ ᱠᱟᱱᱟᱞᱤᱧ᱾ ᱮ ᱵᱚᱭᱦᱟ, ᱦᱚᱸ᱾ ᱢᱤᱫᱴᱤᱡ ᱞᱟᱝ ᱠᱟᱹᱢᱤᱭᱟ᱾ ᱪᱮᱫ ᱢᱟᱥᱮ? ᱟᱞᱟᱝ ᱦᱚᱸ ᱩᱱᱤᱭᱟᱜ ᱯᱟᱹᱪᱷᱞᱟᱹ ᱯᱟᱹᱪᱷᱞᱟᱹ ᱛᱮᱞᱟᱝ ᱪᱟᱞᱟᱜᱼᱟ, ᱧᱮᱞᱮᱭᱟᱞᱟᱝ ᱟᱞᱟᱝ ᱠᱷᱚᱱ ᱛᱤᱱᱟᱹᱜ ᱩᱱᱤ ᱠᱚᱲᱟ ᱫᱚ ᱦᱮᱱᱰᱥᱚᱢᱟᱭ ᱢᱮᱱᱛᱮ᱾ ᱯᱟᱞᱮᱱ ᱮ ᱪᱟᱹᱠᱨᱤ ᱵᱟᱹᱲᱤᱡ ᱠᱟᱜᱼᱟ᱾ ᱦᱳᱭ, ᱛᱤᱱᱟᱹᱜ ᱵᱨᱟᱱᱰ ᱠᱟᱨ ᱠᱚᱛᱮ ᱦᱮᱡ ᱟᱠᱟᱱᱟ, ᱧᱮᱞ ᱨᱮᱦᱚᱸ ᱞᱟᱝ ᱧᱮᱞ ᱟᱹᱜᱩᱭ ᱞᱟᱹᱜᱤᱫ᱾ ᱧᱮᱞ ᱨᱮᱦᱚᱸ ᱞᱟᱝ ᱧᱮᱞ ᱟᱹᱜᱩᱭ ᱞᱟᱹᱜᱤᱫ, ᱪᱚᱞᱚ᱾ ᱫᱮᱞᱟ ᱦᱤᱡᱩᱜ᱾ ᱮ ᱨᱮᱱᱴᱟ, ᱛᱤᱨᱮᱢ ᱦᱮᱡ ᱟᱠᱟᱱᱟ? ᱱᱚᱰᱮ ᱦᱤᱡᱩᱜ ᱢᱮ, ᱞᱟᱹᱭᱟᱢ ᱠᱟᱹᱱᱟᱹᱧ ᱱᱚᱰᱮ᱾ ᱮ ᱵᱚᱭᱦᱟ᱾ ᱦᱳᱭ ᱵᱚᱭᱦᱟ᱾ ᱥᱟᱹᱨᱤᱜᱮ, ᱯᱩᱨᱟᱹ ᱥᱟᱹᱨᱤᱜᱮ ᱟᱞᱟᱝ ᱠᱷᱚᱱ ᱫᱚ ᱦᱤᱨᱳ ᱦᱮᱱᱰᱥᱚᱢ ᱧᱚᱜ ᱜᱮᱭᱟ, ᱚᱱᱟᱛᱮ ᱟᱞᱟᱝ ᱫᱚ ᱨᱤᱡᱮᱠᱴ ᱠᱮᱫ ᱞᱟᱝᱟ᱾ ᱟᱪᱪᱷᱟ᱾ ᱦᱮᱡ ᱢᱟ ᱚᱸᱰᱮ ᱦᱮᱡ ᱟᱠᱟᱱᱟᱭ᱾ ᱦᱳᱭ᱾ ᱟᱪᱪᱷᱟ, ᱭᱟ, ᱜᱟᱹᱰᱤ ᱫᱚ ᱚᱠᱟ ᱥᱮᱫ ᱨᱮ ᱫᱚᱦᱚ ᱟᱠᱟᱫ? ᱦᱳᱭ, ᱪᱮᱫ ᱜᱟᱹᱰᱤ ᱛᱮ ᱦᱮᱡ ᱟᱠᱟᱱᱟ, ᱚᱱᱟ ᱠᱟᱹᱴᱤᱡ ᱞᱟᱝ ᱧᱮᱞ ᱧᱚᱜ ᱮᱭᱟ ᱵᱟᱥᱮ᱾ ᱧᱮᱞ ᱧᱚᱜ ᱜᱮᱭᱟᱞᱟᱝ᱾ ᱜᱟᱹᱰᱤ ᱢᱟ ᱱᱚᱛᱮ ᱨᱮ ᱥᱩᱨ ᱠᱚᱨᱮ ᱢᱟ ᱚᱱᱠᱟ ᱜᱟᱹᱰᱤ ᱢᱟ ᱵᱟᱭ ᱧᱮᱞᱟᱢᱚᱜ ᱠᱟᱱᱟ᱾ ᱩᱦᱩᱸ, ᱵᱟᱝ ᱧᱮᱞ ᱧᱟᱢᱚᱜ ᱠᱟᱱᱟ᱾ ᱵᱟᱝᱟ, ᱛᱤᱨᱮ ᱨᱩᱣᱟᱹᱲᱚᱜᱼᱟᱭ, ᱩᱱ ᱡᱚᱠᱷᱚᱱ ᱞᱟᱝ ᱧᱮᱞᱟ ᱪᱮᱫ ᱜᱟᱹᱰᱤ ᱛᱮ ᱦᱮᱡ ᱟᱠᱟᱱᱟᱭ ᱢᱮᱱᱛᱮ᱾ ᱦᱳᱭ, ᱦᱟᱛᱟᱣ ᱠᱤᱱ ᱞᱮᱜᱮ ᱞᱟᱝ ᱛᱚᱵᱮ᱾ ᱦᱳᱭ᱾ ᱞᱟᱹᱭ ᱢᱮᱥᱮ, ᱛᱤᱨᱮᱢ ᱦᱮᱡ ᱟᱠᱟᱱᱟ? ᱤᱧ ᱵᱟᱲᱟᱭᱟᱢ ᱥᱮ ᱥᱮᱛᱟᱜ ᱨᱮ ᱨᱮᱸᱜᱮᱡ ᱛᱤᱧ ᱦᱮᱡ ᱟᱠᱟᱱᱟ᱾ ᱟᱫᱚ ᱪᱮᱫᱟᱜ ᱫᱟᱠᱟ ᱵᱟᱢ ᱡᱚᱢ ᱛᱚᱨᱟ ᱞᱮᱜᱼᱟ? ᱡᱚᱢᱟᱹᱧ ᱢᱮᱱᱛᱮ ᱟᱫᱚ ᱞᱟᱹᱭᱮᱫ ᱦᱟᱯᱮ ᱥᱮ ᱥᱮᱛᱟᱜ ᱨᱮ ᱞᱟᱹᱭ ᱟᱠᱟᱫ ᱢᱮᱭᱟ ᱥᱮ ᱪᱟᱞᱟᱣ ᱞᱮᱱ ᱜᱮ᱾ ᱟᱫᱚ ᱢᱟᱥᱮ ᱤᱧ ᱠᱷᱟᱹᱛᱤᱨ ᱛᱮ ᱨᱮᱸᱜᱮᱡ ᱛᱮᱢ ᱦᱮᱡ ᱟᱠᱟᱱᱟ᱾ ᱤᱧ ᱦᱚᱸ ᱵᱟᱹᱧ ᱵᱟᱲᱟᱭ ᱞᱮᱜᱼᱟ, ᱟᱨ ᱵᱟᱠᱷᱟᱱ ᱚᱲᱟᱜ ᱠᱷᱚᱱ ᱫᱟᱠᱟᱧ ᱟᱹᱜᱩ ᱛᱚᱨᱟ ᱠᱮᱭᱟ᱾ ᱟᱫᱚᱧ ᱦᱮᱡ ᱮᱱᱟ, ᱪᱮᱫ ᱮᱢ ᱪᱤᱠᱟᱹ ᱫᱟᱲᱮᱭᱟᱜᱼᱟ ᱚᱸᱰᱮ ᱫᱚ? ᱵᱟᱰᱟᱭᱟᱢ ᱥᱮ ᱨᱮᱱᱴᱟ, ᱚᱱᱟ ᱠᱷᱟᱹᱛᱤᱨ ᱜᱮ ᱤᱧ ᱫᱚ ᱤᱧᱟᱹᱜ ᱢᱚᱱᱮ ᱠᱷᱚᱱ ᱡᱟᱹᱥᱛᱤ ᱟᱢᱜᱤᱧ ᱫᱩᱞᱟᱹᱲᱟᱢᱟ, ᱵᱟᱰᱟᱭᱟᱢ ᱥᱮ? ᱟᱨ ᱡᱟᱦᱟᱸ ᱛᱤ ᱨᱮᱜᱮ ᱡᱟᱦᱟᱸ ᱨᱮᱜᱮᱧ ᱱᱮᱰᱟ ᱠᱟᱜ ᱢᱮᱭᱟ, ᱟᱢ ᱫᱚ ᱚᱸᱰᱮ ᱜᱮ ᱟᱢ ᱜᱮ ᱢᱟᱲᱟᱝ ᱜᱮᱢ ᱥᱮᱴᱮᱨ ᱟᱠᱟᱱᱟ, ᱢᱟᱱᱮ ᱤᱧ ᱜᱮ ᱟᱨᱦᱚᱸᱧ ᱛᱟᱭᱚᱢ ᱜᱚᱫᱚᱜᱼᱟ᱾ Number 1, SC Star Music Group. ᱭᱟ, ᱢᱟ, ᱛᱤᱱᱟᱹᱜ ᱜᱷᱟᱹᱲᱤᱡ ᱠᱤᱱ ᱨᱚᱯᱚᱲᱟ? ᱭᱟ, ᱦᱳᱭ, ᱟᱹᱰᱤ ᱜᱷᱟᱹᱲᱤᱡ ᱠᱤᱱ ᱨᱚᱯᱚᱲᱮᱱ ᱫᱚ᱾ ᱦᱟᱯᱮ, ᱧᱮᱞ ᱛᱚᱨᱟᱭ ᱜᱮᱭᱟᱞᱟᱝ ᱪᱮᱫ ᱜᱟᱹᱰᱤ ᱛᱮ ᱦᱮᱡ ᱠᱟᱱᱟ ᱢᱮᱱᱛᱮ, ᱟᱨ ᱠᱤᱪᱷᱩ ᱜᱷᱟᱹᱲᱤᱡ ᱞᱟᱝ ᱛᱟᱺᱜᱤ ᱦᱟᱛᱟᱲᱟ, ᱡᱟᱦᱟᱸ ᱛᱤᱱᱟᱹᱜ ᱜᱷᱟᱹᱲᱤᱡ ᱮ ᱨᱚᱯᱚᱲᱮᱱ᱾ ᱦᱳ, ᱴᱷᱤᱠ ᱜᱮᱭᱟ᱾ ᱫᱩ ᱨᱩᱣᱟᱹᱲ ᱛᱟᱞᱟᱝ ᱢᱮ, ᱤᱱᱟᱹ ᱜᱮᱞᱟᱝ ᱨᱚᱯᱚᱲᱟ᱾ ᱮ ᱨᱮᱱᱴᱟ, ᱤᱧ ᱢᱟ ᱪᱮᱫ ᱠᱚᱪᱚᱧ ᱵᱷᱟᱹᱵᱤᱭᱮᱫ ᱛᱟᱦᱮᱸᱫ ᱫᱚ᱾ ᱮ ᱢᱟᱹᱞᱤ, ᱪᱮᱫ ᱮᱢ ᱞᱟᱹᱭ ᱛᱟᱦᱮᱸ ᱠᱟᱱᱟ ᱵᱩᱡᱷᱟᱹᱣ ᱫᱟᱲᱮᱭᱟᱜ ᱠᱟᱱ ᱜᱤᱭᱟᱹᱧ, ᱢᱮᱱᱠᱷᱟᱱ ᱤᱧ ᱫᱚ ᱵᱟᱯᱞᱟ ᱯᱚᱨᱮ ᱡᱟᱦᱟᱱᱟᱜ ᱦᱩᱭᱩᱜᱼᱟ᱾ ᱦᱳᱭ ᱨᱮᱱᱴᱟ, ᱚᱱᱟ ᱠᱷᱟᱹᱛᱤᱨ ᱜᱮ ᱤᱧ ᱫᱚ ᱡᱷᱚᱛᱚ ᱠᱚᱲᱟ ᱠᱷᱚᱱ ᱫᱚ ᱟᱢ ᱜᱮ ᱡᱟᱹᱥᱛᱤᱧ ᱫᱩᱞᱟᱹᱲᱟᱢᱟ᱾ ᱦᱳᱭ ᱛᱚᱵᱮ ᱨᱮᱱᱴᱟ, ᱟᱢ ᱦᱚᱸ ᱫᱟᱠᱟ ᱠᱚ ᱵᱟᱢ ᱡᱚᱢ ᱟᱠᱟᱜᱼᱟ, ᱟᱫᱚ ᱚᱱᱟᱛᱤᱧ ᱢᱮᱱᱮᱜᱼᱟ ᱤᱧ ᱦᱚᱸᱧ ᱥᱮᱱᱚᱜᱼᱟ ᱟᱨ ᱟᱢ ᱦᱚᱸ ᱥᱮᱱᱚᱜ ᱢᱮ᱾ ᱦᱳᱭ, ᱟᱫᱚ ᱤᱱᱟᱹ ᱜᱮᱞᱟᱝ ᱨᱚᱯᱚᱲᱟ᱾ ᱟᱪᱪᱷᱟ, ᱴᱷᱤᱠ ᱟᱪᱷᱮ᱾ ᱦᱮᱸ᱾ ᱮ ᱵᱚᱭᱦᱟ, ᱮ ᱵᱚᱭᱦᱟ, ᱵᱷᱤᱸᱫᱟᱹᱲᱚᱜ ᱠᱟᱱᱟ ᱥᱮ? ᱮ ᱵᱚᱭᱦᱟ, ᱵᱷᱤᱸᱫᱟᱹᱲ ᱫᱚ ᱵᱟᱝᱟ᱾ ᱟᱢ ᱫᱚ ᱵᱟᱢ ᱧᱮᱞᱮ ᱠᱟᱱᱟ, ᱩᱱᱤ ᱫᱚ ᱛᱟᱲᱟᱢ ᱜᱮ ᱚᱱᱠᱟᱭ ᱛᱟᱲᱟᱢᱮᱜᱼᱟ᱾ ᱤᱭᱟᱹ, ᱛᱟᱲᱟᱢ ᱜᱮ ᱚᱱᱠᱟᱭ ᱛᱟᱲᱟᱢᱮᱜᱼᱟ, ᱢᱟᱱᱮ ᱛᱟ ᱢᱟᱱᱮ ᱫᱚ ᱩᱱᱤ ᱫᱚ ᱪᱷᱳᱴᱟ ᱜᱮᱭᱟ? ᱴᱷᱤᱠᱮᱢ ᱞᱟᱹᱭ ᱠᱟᱜᱼᱟ ᱵᱚᱭᱦᱟ, ᱩᱱᱤ ᱫᱚ ᱪᱷᱳᱴᱟ ᱜᱮᱭᱟ᱾ ᱦᱮᱸ, ᱛᱟᱲᱟᱢ ᱦᱚᱸ ᱵᱮᱥ ᱦᱚᱸ ᱵᱟᱭ ᱜᱟᱱ ᱫᱟᱲᱮᱭᱟᱜ ᱠᱟᱱᱟ᱾ ᱢᱮᱱᱠᱷᱟᱱ ᱩᱱᱤ ᱴᱷᱮᱱ ᱪᱤᱠᱟᱹᱛᱮ, ᱢᱟᱱᱮ, ᱩᱱᱤ ᱠᱩᱲᱤ ᱫᱚ ᱯᱚᱴᱟᱣ ᱮᱱᱟᱭᱟ? ᱭᱟ, ᱚᱱᱟ ᱜᱮᱛᱚ ᱠᱟᱛᱷᱟ, ᱢᱟᱱᱮ, ᱟᱞᱟᱝ ᱴᱷᱮᱱ ᱚᱱᱠᱟ ᱪᱮᱫ ᱵᱟᱹᱱᱩᱜᱼᱟ ᱟᱨ ᱩᱱᱤ ᱪᱷᱳᱴᱟ ᱴᱷᱮᱱ ᱚᱱᱟ ᱢᱮᱱᱟᱜᱼᱟ᱾ ᱦᱳᱭ᱾ ᱡᱟᱦᱟᱸ ᱠᱤ ᱯᱷᱚᱞᱚ ᱨᱮ ᱟᱞᱟᱝ ᱮ ᱨᱤᱡᱮᱠᱴ ᱠᱮᱫ ᱞᱟᱝᱟ᱾ ᱦᱮᱸ, ᱤᱧ ᱢᱟᱧ ᱵᱟᱲᱟᱭᱟ, ᱵᱮᱥ ᱦᱚᱲ ᱫᱚ ᱫᱟᱹᱲ ᱠᱟᱛᱮ ᱠᱚ ᱠᱟᱹᱢᱤᱭᱟ, ᱢᱮᱱᱠᱷᱟᱱ ᱪᱷᱳᱴᱟ ᱫᱚ ᱫᱟᱹᱲ ᱠᱟᱛᱮ ᱠᱟᱹᱢᱤ ᱫᱟᱲᱮᱭᱟᱜ ᱛᱮ? ᱭᱟ, ᱚᱱᱟ ᱢᱟ ᱠᱟᱛᱷᱟ ᱜᱮ᱾ ᱥᱮ ᱵᱷᱚᱛᱟ ᱴᱟᱠᱟ ᱞᱚ᱾ ᱵᱷᱚᱛᱟ ᱦᱚᱸ ᱛᱤᱱᱟᱹᱜ ᱮ ᱧᱟᱢᱮᱫ ᱛᱮ ᱩᱱᱤ ᱫᱚ? ᱵᱟᱝᱠᱷᱟᱱ 500 ᱧᱟᱢᱟ᱾ ᱢᱟ, 500 ᱧᱟᱢᱮᱜᱼᱟ᱾ ᱢᱮᱱᱠᱷᱟᱱ ᱟᱵᱚ ᱢᱟᱥᱚ ᱠᱚ ᱛᱤᱱᱟᱹᱜ ᱵᱚᱱ ᱠᱟᱢᱟᱣᱮᱜᱼᱟ? ᱚᱱᱟ ᱢᱟ ᱠᱟᱛᱷᱟ ᱜᱮ᱾ ᱟᱫᱚ ᱩᱱᱤ 500 ᱴᱷᱮᱱᱮ, ᱢᱟᱱᱮ, ᱡᱷᱟᱹᱞᱤ ᱠᱟᱱᱟ᱾ ᱵᱟᱝᱟ᱾ ᱚᱱᱟ ᱫᱚ ᱵᱟᱝ ᱦᱩᱭ ᱠᱚᱜᱼᱟ ᱭᱟ, ᱠᱟᱨᱚᱱ ᱫᱚ᱾ ᱠᱟᱨᱚᱱ ᱫᱚ ᱪᱮᱫ ᱦᱩᱭ ᱠᱚᱜᱼᱟ? ᱢᱟᱱᱮ, ᱚᱱᱠᱟᱱᱟᱜ ᱪᱮᱫ ᱪᱚᱝ ᱢᱮᱱᱟᱜᱼᱟ, ᱟᱞᱟᱝ ᱴᱷᱮᱱ ᱚᱱᱟ ᱵᱟᱹᱱᱩᱜᱼᱟ᱾ ᱚᱱᱟ ᱠᱷᱟᱹᱛᱤᱨ ᱥᱮ ᱩᱱᱤ ᱠᱩᱲᱤ ᱟᱞᱟᱝ ᱮ ᱨᱤᱡᱮᱠᱴ ᱠᱟᱜ ᱞᱟᱝᱟ᱾ ᱨᱤᱡᱮᱠᱴ ᱠᱟᱜ ᱞᱟᱝᱟ ᱵᱟ᱾ ᱮ ᱵᱚᱭᱦᱟ, ᱢᱤᱫᱴᱤᱡ ᱞᱟᱝ ᱠᱟᱹᱢᱤᱭᱟ᱾ ᱦᱚᱸ᱾ ᱩᱱᱤ ᱠᱩᱲᱤ ᱜᱮᱞᱟᱝ ᱠᱩᱞᱤᱭᱮᱭᱟ ᱡᱮ ᱟᱞᱟᱝ ᱴᱷᱮᱱ ᱪᱮᱫ ᱵᱟᱹᱱᱩᱜ ᱟᱹᱱᱤᱡ, ᱩᱱᱤ ᱪᱷᱳᱴᱟ ᱴᱷᱮᱱ ᱪᱮᱫ ᱢᱮᱱᱟᱜᱼᱟ᱾ ᱴᱷᱤᱠ᱾ ᱚᱱᱟ ᱠᱷᱟᱹᱛᱤᱨ ᱪᱷᱳᱴᱟᱭ ᱠᱩᱥᱤ ᱠᱟᱣᱫᱮᱭᱟ᱾ ᱦᱳᱭ᱾ ᱫᱮᱞᱟ ᱦᱤᱡᱩᱜ ᱢᱮ, ᱩᱱᱤ ᱠᱩᱲᱤ ᱞᱟᱝ ᱯᱟᱸᱡᱟᱭ ᱞᱮᱜᱮ᱾ ᱩᱱᱤ ᱠᱩᱞᱤ ᱜᱮᱭᱟ ᱞᱟᱝ, ᱦᱤᱡᱩᱜ ᱢᱮ, ᱫᱮᱞᱟ ᱦᱤᱡᱩᱜ᱾ ᱵᱮᱴᱤᱭᱟ᱾ ᱦᱮᱡ ᱮᱱ ᱛᱟᱞᱟᱝᱟ ᱵᱟ? ᱦᱳᱭ, ᱦᱮᱡ ᱮᱱ ᱛᱟᱞᱟᱝ᱾ ᱨᱚᱯᱚᱲ ᱦᱩᱭᱮᱱᱟ ᱵᱮ? ᱦᱳᱭ, ᱨᱚᱯᱚᱲ ᱦᱩᱭᱱᱟᱞᱤᱧ, ᱦᱚᱸ᱾ ᱮ, ᱨᱮᱱᱴᱟ ᱫᱟ᱾ ᱦᱮᱸ ᱥᱮ᱾ ᱭᱟ, ᱯᱩᱨᱟᱹᱭ ᱯᱟᱹᱛᱭᱟᱹᱣᱟᱜ ᱢᱮᱭᱟ ᱭᱟ᱾ ᱭᱟ, ᱟᱢᱤᱡ ᱜᱮ ᱚᱱᱠᱟᱱᱤᱡ ᱢᱟᱞ ᱛᱟᱢ ᱵᱟᱝ ᱪᱷᱟ, ᱯᱩᱨᱟᱹ ᱥᱮᱸᱜᱮᱞ ᱞᱮᱠᱟᱱᱤᱡ ᱫᱮᱭᱟ᱾ ᱟᱞᱚᱢ ᱠᱟᱛᱷᱟᱭᱟ, ᱱᱚᱝᱠᱟᱱ ᱠᱩᱲᱤ ᱟᱹᱰᱤ ᱠᱚᱥᱴᱚ ᱛᱤᱧ ᱧᱟᱢ ᱟᱠᱟᱫᱮᱭᱟ᱾ ᱟᱹᱰᱤ ᱠᱚᱥᱴᱚ ᱛᱮ? ᱟᱹᱰᱤ ᱠᱚᱥᱴᱚ, ᱢᱟᱱᱮ ᱵᱚᱸᱜᱟ ᱵᱩᱨᱩ ᱟᱛᱮ ᱱᱩᱭ ᱠᱩᱲᱤᱧ ᱧᱟᱢ ᱟᱠᱟᱫᱮᱭᱟ᱾ ᱵᱚᱸᱜᱟ ᱵᱩᱨᱩ ᱟᱛᱮ ᱵᱟ? ᱟᱫᱚ ᱛᱤᱱᱟᱹᱜ ᱢᱟᱱᱥᱤᱠ ᱱᱩᱭ ᱠᱩᱲᱤ ᱞᱟᱹᱜᱤᱫ᱾ ᱮ ᱵᱟᱝ ᱪᱷᱟ᱾ ᱮ, ᱨᱮᱱᱴᱟ ᱫᱟ᱾ ᱦᱳᱭ᱾ ᱭᱟ, ᱤᱧ ᱦᱚᱸ ᱪᱮᱫ ᱠᱚᱢ ᱵᱟᱲᱟᱭ ᱛᱟᱞᱟᱝᱟ, ᱵᱟᱝᱠᱷᱟᱱ ᱤᱧ ᱦᱚᱸ ᱚᱱᱠᱟᱱᱤᱡ ᱜᱮ ᱢᱤᱫᱴᱟᱝ ᱜᱟᱱ ᱯᱚᱴᱟᱣᱤᱧ ᱢᱮᱥᱮ᱾ ᱱᱩᱭ ᱵᱚᱠᱚᱛ ᱠᱩᱲᱤᱧ ᱯᱚᱴᱟᱣᱟᱢ ᱛᱟᱞᱟᱝᱟ᱾ ᱵᱚᱠᱚᱛ ᱠᱩᱲᱤ ᱢᱟᱱᱮ? ᱦᱚᱸ, ᱟᱹᱰᱤ ᱟᱹᱨᱥᱤ ᱞᱮᱠᱟ ᱧᱮᱞᱚᱜ ᱠᱟᱱᱟ ᱱᱩᱭ ᱠᱩᱲᱤ᱾ ᱤᱧ ᱵᱟᱝ ᱥᱮᱱᱚᱜᱼᱟ ᱥᱮ᱾ ᱭᱟ, ᱴᱷᱤᱠ ᱜᱮᱭᱟ ᱛᱚᱵᱮ ᱨᱮᱱᱴᱟ ᱫᱟ᱾ ᱦᱮᱸ ᱥᱮ᱾ ᱩᱱᱤ ᱫᱚ ᱤᱧ ᱞᱟᱹᱜᱤᱫ ᱞᱟᱝ ᱯᱚᱴᱟᱣ ᱤᱧᱟ, ᱵᱟᱲᱟᱭ ᱜᱮᱭᱟ᱾ ᱯᱚᱴᱟᱣ ᱢᱟᱞᱟᱝ᱾ ᱭᱟ, ᱟᱫᱚ ᱢᱤᱫᱴᱮᱱ ᱚᱲᱟᱜ ᱨᱮ ᱤᱱᱟᱹ ᱠᱷᱟᱱ ᱞᱟᱝ ᱱᱟᱹᱭᱦᱟᱹᱨ ᱱᱟᱹᱭᱦᱟᱹᱨ ᱟᱞᱟᱝ, ᱤᱧ ᱢᱟᱨᱟᱝ ᱡᱟᱶᱟᱭ, ᱦᱩᱰᱤᱧ ᱡᱟᱶᱟᱭ᱾ ᱦᱳᱭ᱾ ᱮ ᱵᱟᱹᱴᱩ, ᱦᱮᱸ᱾ ᱪᱚ ᱪᱟᱞᱟᱜ ᱟᱞᱟᱝ, ᱫᱟᱠᱟ ᱨᱮᱸᱜᱮᱡ ᱤᱧ ᱠᱟᱱ ᱛᱟᱞᱟᱝᱟ, ᱵᱩᱡᱷᱟᱹᱣ ᱥᱮ, ᱦᱚᱨ ᱦᱚᱨ ᱛᱤᱧ ᱞᱟᱹᱭᱟᱢ ᱛᱟᱞᱟᱝᱟ, ᱪᱚᱞᱚ ᱥᱮ᱾ ᱚ, ᱫᱟᱠᱟ ᱨᱮᱸᱜᱮᱡ ᱮᱫ ᱢᱮᱭᱟ ᱵᱟᱝ? ᱫᱟᱠᱟ ᱨᱮᱸᱜᱮᱡ ᱤᱧ, ᱦᱳᱭ ᱥᱮ᱾ ᱤᱭᱟᱹ, ᱦᱳᱭ, ᱪᱚ ᱛᱚᱵᱮ ᱦᱤᱡᱩᱜ ᱢᱮ᱾ ᱦᱚᱨ ᱦᱚᱨ ᱛᱤᱧ ᱞᱟᱹᱭᱟᱢ ᱛᱟᱞᱟᱝᱟ, ᱪᱚ ᱥᱮ᱾ ᱮ ᱢᱟᱹᱞᱤ, ᱮ ᱢᱟᱹᱞᱤ, ᱠᱟᱛᱷᱟ ᱟᱸᱡᱚᱢ ᱞᱮ, ᱮ ᱢᱟᱹᱞᱤ, ᱠᱟᱛᱷᱟ ᱟᱸᱡᱚᱢ ᱞᱮ, ᱠᱟᱛᱷᱟ ᱟᱸᱡᱚᱢ ᱞᱮ᱾ ᱪᱮᱫ? ᱟᱹᱞᱤᱧ ᱱᱤᱛᱚᱜ ᱟᱹᱞᱤᱧ ᱥᱟᱢᱱᱟ ᱨᱮᱢ ᱧᱮᱞ ᱠᱮᱫ ᱢᱮᱭᱟ ᱞᱤᱧ ᱡᱮ ᱩᱱᱤ ᱪᱷᱳᱴᱟ ᱥᱟᱞᱟᱜ ᱮᱢ ᱨᱚᱯᱚᱲᱮᱱᱟ, ᱢᱮᱱᱠᱷᱟᱱ ᱟᱹᱞᱤᱧ ᱵᱟᱨ ᱦᱚᱲ ᱩᱱᱟᱹᱜ ᱦᱤᱨᱳ ᱠᱚᱲᱟ ᱛᱟᱦᱮᱸ ᱛᱩᱞᱩᱡ ᱨᱮᱢ ᱨᱤᱡᱮᱠᱴ ᱠᱮᱫ ᱞᱤᱧᱟ᱾ ᱩᱱᱤ ᱪᱷᱳᱴᱟ ᱴᱷᱮᱱ ᱚᱱᱠᱟ ᱪᱮᱫ ᱢᱮᱱᱟᱜᱼᱟ ᱡᱮ ᱩᱱᱤᱢ ᱠᱩᱥᱤᱭᱟᱫᱮᱭᱟ, ᱟᱹᱞᱤᱧ ᱵᱟᱢ ᱠᱩᱥᱤᱭᱟᱞᱤᱧ ᱠᱟᱱᱟ? ᱵᱟᱝ ᱫᱚ ᱩᱱᱤ ᱛᱟᱲᱟᱢ ᱫᱟᱲᱮᱭᱟᱜ ᱠᱟᱱ ᱵᱮᱥᱛᱮ, ᱵᱟᱝ ᱫᱚᱭ ᱫᱟᱹᱲ ᱫᱟᱲᱮᱭᱟᱜᱼᱟ ᱵᱮᱥᱛᱮ᱾ ᱚᱱᱟᱜᱮ, ᱡᱩᱫᱤ ᱵᱷᱚᱵᱤᱥᱥᱚᱛ ᱨᱮᱵᱤᱱ ᱵᱟᱯᱞᱟᱭᱮᱱ ᱜᱮᱭᱟ, ᱜᱤᱫᱽᱨᱟᱹ ᱠᱚᱠᱚ ᱦᱩᱭᱩᱜ ᱛᱟᱵᱤᱱᱟ, ᱢᱮᱱᱠᱷᱟᱱ ᱦᱮᱡ ᱦᱚᱸ ᱵᱟᱭ ᱦᱮᱡ ᱫᱟᱲᱮᱭᱟᱠᱚᱣᱟ᱾ ᱩᱱᱤ ᱢᱟ ᱟᱡ ᱛᱟᱲᱟᱢ ᱛᱮ ᱢᱩᱥᱠᱤᱞ᱾ ᱦᱳᱭ᱾ ᱪᱷᱳᱴᱟ ᱴᱷᱮᱱ ᱪᱮᱫ ᱠᱷᱟᱹᱛᱤᱨ ᱤᱧ ᱨᱚᱯᱚᱲ ᱠᱟᱱᱟ ᱵᱟ? ᱦᱳᱭ᱾ ᱦᱳᱭ᱾ ᱪᱷᱳᱴᱟ ᱫᱚ ᱤᱧ ᱵᱮᱥᱤᱧ ᱧᱟᱢᱮ ᱠᱟᱱᱟ, ᱚᱱᱟ ᱠᱷᱟᱹᱛᱤᱨ ᱪᱷᱳᱴᱟ ᱥᱟᱞᱟᱜ ᱤᱧ ᱨᱚᱯᱚᱲ ᱠᱟᱱᱟ᱾ ᱭᱟ, ᱦᱳᱭ, ᱚᱱᱟᱜᱮ ᱪᱮᱫ ᱠᱷᱟᱹᱛᱤᱨ ᱵᱮᱥᱮᱢ ᱧᱟᱢᱮ ᱠᱟᱱᱟ? ᱟᱹᱞᱤᱧ ᱫᱚ ᱩᱱᱟᱹᱜ ᱦᱤᱨᱳ ᱦᱮᱱᱰᱥᱚᱢ ᱠᱚᱲᱟᱢ ᱨᱤᱡᱮᱠᱴ ᱮᱫ ᱞᱤᱧ ᱛᱮ ᱩᱱᱤ ᱵᱮᱥᱮᱢ ᱧᱟᱢᱮ ᱠᱟᱱᱟ᱾ ᱪᱷᱳᱴᱟ ᱪᱷᱳᱴᱟᱭ᱾ ᱟᱹᱵᱤᱱ ᱫᱚ ᱛᱤᱱᱟᱹᱜ ᱠᱩᱲᱤ ᱪᱚᱵᱤᱱ ᱯᱚᱴᱟᱣ ᱟᱠᱟᱫ ᱠᱚ, ᱚᱠᱚᱭ ᱵᱟᱲᱟᱭᱟ ᱚᱱᱟ ᱫᱚ᱾ ᱢᱮᱱᱠᱷᱟᱱ ᱪᱷᱳᱴᱟ ᱫᱚ ᱵᱟᱭ ᱯᱚᱴᱟᱣ ᱟᱠᱟᱫ ᱠᱚᱣᱟ ᱟᱨ ᱯᱚᱴᱟᱣ ᱞᱟᱹᱜᱤᱫ ᱦᱚᱸ ᱵᱟᱭ ᱪᱮᱥᱴᱟᱭᱟ᱾ ᱪᱮᱫᱟᱜ ᱥᱮ ᱩᱱᱤ ᱫᱚ ᱪᱷᱳᱴᱟ ᱜᱮ ᱟᱨ ᱚᱠᱚᱭ ᱦᱚᱸ ᱵᱟᱠᱚ ᱠᱩᱥᱤᱭᱟᱭᱟ᱾ ᱩᱱᱤ ᱪᱷᱳᱴᱟ ᱫᱚ ᱤᱧᱟᱹᱜ ᱢᱚᱱᱮ ᱚᱱᱛᱚᱨ ᱠᱷᱚᱱ ᱵᱮᱥᱤᱧ ᱧᱟᱢ ᱟᱠᱟᱫᱮᱭᱟ᱾ ᱟᱨ ᱟᱹᱵᱤᱱ ᱫᱚᱵᱤᱱ ᱵᱟᱯᱞᱟ ᱟᱠᱟᱱ ᱜᱮᱪᱚ, ᱚᱠᱚᱭ ᱵᱟᱲᱟᱭᱟ? ᱟᱨ ᱟᱯᱮ ᱫᱚ ᱵᱟᱯᱞᱟ ᱯᱚᱨᱮ ᱦᱚᱸ ᱟᱨᱚ ᱠᱩᱲᱤ ᱯᱟᱹᱪᱷᱞᱟᱹ ᱨᱮᱯᱮ ᱜᱩᱭᱩᱨ ᱜᱩᱭᱩᱨᱚᱜ ᱜᱮᱭᱟ᱾ ᱟᱨ ᱩᱱᱤ ᱪᱷᱳᱴᱟ ᱫᱚ ᱟᱡᱟᱜ ᱢᱚᱱᱮ ᱚᱱᱛᱚᱨ ᱠᱷᱚᱱ ᱤᱧ ᱵᱮᱥᱮ ᱧᱟᱢ ᱟᱠᱟᱫᱤᱧᱟ᱾ ᱟᱨ ᱩᱱᱤ ᱫᱚ ᱟᱹᱰᱤ ᱥᱩᱠ ᱨᱮ ᱫᱚᱦᱚᱧᱟᱭ᱾ ᱚᱱᱟᱛᱤᱧ ᱢᱮᱱᱟ, ᱪᱷᱳᱴᱟ ᱪᱷᱳᱴᱟ ᱡᱟᱶᱟᱭ ᱛᱤᱧ ᱟᱹᱰᱤ ᱱᱟᱯᱟᱭ ᱢᱚᱞᱚᱝ ᱛᱤᱧ᱾